ᱚ, ᱰᱟᱹᱱ ᱢᱟ ᱟᱞᱮ ᱢᱟ ᱵᱟᱞᱮ ᱧᱮᱞ ᱧᱟᱢᱮᱫ ᱠᱚ᱾ ᱥᱟᱹᱨᱤ ᱜᱮ ᱡᱮ ᱰᱟᱹᱱ ᱢᱮᱱᱟᱜ ᱠᱚᱣᱟ? ᱰᱟᱹᱱ ᱢᱮᱱᱟᱜ ᱠᱷᱟᱱ ᱫᱚ ᱰᱟᱹᱱ ᱪᱮᱫ ᱞᱮᱠᱟ ᱠᱚ ᱧᱮᱞᱚᱜᱼᱟ? ᱰᱟᱹᱱ ᱫᱚ ᱪᱮᱫ ᱠᱚ ᱪᱤᱠᱟᱹᱭᱟ? ᱦᱚᱲ ᱠᱚᱠᱚ ᱡᱚᱢ ᱠᱚᱣᱟ, ᱟᱫᱚ ᱪᱮᱫ ᱠᱚ ᱪᱤᱠᱟᱹᱭᱟ? ᱵᱷᱤᱛᱤᱨ ᱨᱮ ᱠᱷᱚᱞᱟᱣ ᱠᱮᱫᱟ ᱢᱟ ᱪᱮᱫ, ᱟᱫᱚ ᱞᱟᱡ ᱵᱷᱤᱛᱤᱨ ᱨᱮ ᱵᱚᱞᱚᱭᱮᱱᱟ ᱰᱟᱹᱱ᱾ ᱟᱨ ᱵᱷᱤᱛᱤᱨ ᱛᱮᱦᱚᱸ ᱡᱚᱢᱮᱭᱟ? ᱟᱫᱚ ᱵᱷᱤᱛᱤᱨ ᱵᱟᱭ ᱡᱚᱢᱮ ᱠᱟᱱᱟ, ᱦᱚᱲ ᱢᱟᱭ ᱵᱮᱥ ᱜᱮ᱾ ᱥᱮᱫᱟᱭ ᱦᱟᱲᱟᱢ ᱵᱩᱰᱷᱤ ᱠᱚ ᱱᱚᱣᱟ ᱠᱚ ᱞᱟᱹᱭᱟ, ᱰᱟᱹᱦᱱᱤ ᱨᱮᱱᱟᱜ ᱠᱟᱛᱷᱟ ᱠᱚ ᱞᱟᱹᱭᱟ᱾ ᱰᱟᱹᱦᱱᱤ ᱨᱮᱱᱟᱜ ᱠᱟᱛᱷᱟ ᱞᱟᱹᱭ ᱠᱟᱛᱮ ᱡᱟᱦᱟᱸ ᱞᱮᱠᱟ ᱟᱵᱚ ᱠᱚᱠᱚ ᱵᱚᱛᱚᱨ ᱦᱚᱪᱚ ᱵᱚᱱᱟ, ᱢᱮᱱᱠᱷᱟᱱ ᱛᱮᱦᱮᱧ ᱚᱱᱟ ᱠᱚ ᱵᱟᱨᱮᱛᱮ ᱥᱟᱹᱨᱤ ᱜᱮ ᱰᱟᱹᱦᱱᱤ ᱢᱮᱱᱟᱜ ᱠᱚᱣᱟ ᱠᱤ ᱱᱚᱣᱟ ᱫᱤᱥᱚᱢ ᱨᱮ? ᱥᱟᱹᱨᱤ ᱜᱮ ᱰᱟᱹᱦᱱᱤ ᱫᱚ ᱪᱤᱞᱤ ᱠᱟᱱᱟ ᱠᱚ? ᱰᱟᱹᱦᱱᱤ ᱫᱚ ᱪᱮᱫ ᱞᱮᱠᱟ ᱠᱚ ᱧᱮᱞᱚᱜᱼᱟ? ᱰᱟᱹᱦᱱᱤ ᱚᱠᱚᱭ ᱠᱚ ᱧᱮᱞ ᱟᱠᱟᱫ ᱠᱚᱣᱟ? ᱠᱷᱟᱱ ᱱᱚᱣᱟ ᱨᱮᱱᱟᱜ ᱢᱤᱫᱴᱤᱡ ᱠᱩᱠᱞᱤ ᱨᱟᱠᱟᱵᱼᱟ, ᱡᱟᱦᱟᱸ ᱞᱮᱠᱟ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱞᱮᱠᱟ ᱱᱤᱛᱚᱜ ᱢᱤᱫᱴᱤᱡ ᱵᱷᱤᱰᱤᱭᱳ ᱜᱩᱨᱞᱟᱹ ᱟᱹᱪᱩᱨᱚᱜ ᱠᱟᱱᱟ, ᱰᱟᱹᱦᱱᱤ ᱥᱚᱱᱫᱮᱦ ᱛᱮ ᱱᱟᱜ ᱯᱩᱱ ᱦᱚᱲ ᱠᱚ ᱫᱟᱞ ᱟᱠᱟᱫ ᱠᱚᱣᱟ ᱟᱨ ᱢᱤᱫ ᱦᱚᱲ ᱫᱚ ᱫᱟᱞ ᱚᱪᱮᱫ ᱟᱠᱟᱫᱮᱭᱟ ᱠᱚ, ᱯᱩᱨᱟᱹ ᱫᱟᱞ ᱜᱩᱲᱫᱟᱹᱣ ᱮᱫᱟ, ᱱᱚᱝᱠᱟᱱᱟᱜ ᱢᱤᱫᱴᱤᱡ ᱪᱤᱛᱟᱹᱨ ᱧᱮᱞᱚᱜ ᱠᱟᱱ ᱛᱟᱦᱮᱸᱫ᱾ ᱢᱮᱱᱠᱷᱟᱱ ᱥᱟᱹᱨᱤᱜᱮ ᱰᱟᱹᱦᱱᱤ, ᱱᱚᱣᱟ ᱢᱤᱫᱴᱤᱡ ᱠᱩᱠᱞᱤ ᱦᱤᱡᱩᱜᱼᱟ, ᱥᱟᱹᱨᱤᱜᱮ ᱰᱟᱹᱦᱱᱤ ᱫᱚ ᱧᱮᱞᱚᱜ ᱟᱠᱚ ᱪᱮᱫ ᱞᱮᱠᱟ? ᱟᱨ ᱱᱚᱣᱟ ᱰᱟᱹᱦᱱᱤ ᱢᱤᱫᱴᱤᱡ ᱥᱚᱵᱫᱚ ᱵᱚᱱ ᱞᱟᱹᱭᱮᱫᱼᱟ, ᱢᱮᱱᱠᱷᱟᱱ ᱰᱟᱹᱦᱱᱤ ᱥᱚᱵᱫᱚ ᱪᱮᱫ ᱠᱟᱱᱟ? ᱰᱟᱹᱦᱱᱤ ᱞᱟᱹᱭ ᱞᱮᱠᱷᱟᱱ ᱪᱮᱫ ᱵᱩᱡᱷᱟᱹᱜᱼᱟ? ᱥᱮᱫᱟᱭ ᱦᱟᱲᱟᱢ ᱵᱩᱰᱷᱤ ᱠᱚ ᱡᱟᱦᱟᱸ ᱞᱮᱠᱟ ᱜᱚᱲᱚᱢ ᱦᱟᱲᱟᱢ ᱜᱚᱲᱚᱢ ᱵᱩᱰᱷᱤ ᱠᱚ ᱱᱚᱣᱟ ᱠᱚ ᱞᱟᱹᱭᱟ, ᱠᱟᱹᱣᱩᱨ ᱫᱤᱥᱚᱢ ᱢᱤᱫᱴᱤᱡ ᱛᱟᱦᱮᱸ ᱞᱮᱱᱟ, ᱢᱮᱱᱠᱷᱟᱱ ᱚᱱᱟ ᱫᱤᱥᱚᱢ ᱨᱮᱫᱚ ᱮᱠᱷᱮᱱ ᱰᱟᱹᱦᱱᱤ ᱢᱮᱱᱟᱜ ᱠᱚᱣᱟ᱾ ᱫᱚ ᱚᱱᱟ ᱫᱚ ᱱᱟᱦᱟᱜ ᱟᱹᱰᱤ ᱟᱹᱰᱤ ᱜᱟᱱ ᱫᱚᱨᱭᱟ ᱦᱟᱱᱟ ᱯᱟᱥᱴᱟ ᱨᱮ ᱢᱮᱱᱟᱜᱼᱟ ᱚᱱᱟ ᱠᱟᱹᱣᱩᱨ ᱫᱤᱥᱚᱢ ᱫᱚ, ᱢᱮᱱᱠᱷᱟᱱ ᱚᱱᱟ ᱯᱟᱥᱴᱟ ᱨᱮᱱ ᱡᱟᱦᱟᱸ ᱛᱤᱱᱟᱹᱜ ᱜᱤᱫᱤ ᱠᱚ ᱦᱤᱡᱩᱜᱼᱟ ᱱᱚᱣᱟ ᱯᱟᱥᱴᱟ ᱛᱮ, ᱢᱮᱱᱠᱷᱟᱱ ᱩᱱᱠᱩ ᱫᱚ ᱜᱤᱫᱤ ᱠᱚ ᱛᱮᱭᱟᱨᱚᱜᱼᱟ᱾ ᱠᱟᱹᱣᱩᱨ ᱫᱤᱥᱚᱢ ᱠᱚ ᱪᱟᱞᱟᱣ ᱞᱮᱱᱠᱷᱟᱱ ᱰᱟᱹᱦᱱᱤ ᱠᱚ ᱛᱮᱭᱟᱨᱚᱜᱼᱟ, ᱢᱮᱱᱠᱷᱟᱱ ᱚᱸᱰᱮ ᱡᱟᱦᱟᱸ ᱛᱤᱱᱟᱹᱜ ᱡᱤᱞ ᱠᱚ ᱵᱟᱝ ᱠᱚ ᱧᱟᱢᱟ, ᱛᱚ ᱱᱚᱣᱟ ᱫᱤᱥᱚᱢ ᱠᱚ ᱦᱤᱡᱩᱜᱼᱟ ᱡᱤᱞ ᱡᱚᱢ ᱱᱟᱦᱟᱜ, ᱩᱱᱠᱩ ᱫᱚ ᱜᱤᱫᱤ ᱠᱚ ᱛᱮᱭᱟᱨᱚᱜᱼᱟ᱾ ᱱᱚᱝᱠᱟᱱᱟᱜ ᱢᱤᱫᱴᱤᱡ ᱟᱹᱰᱤ ᱢᱟᱨᱟᱝ ᱠᱟᱹᱦᱱᱤ ᱢᱮᱱᱟᱜᱼᱟ, ᱛᱚ ᱚᱱᱟ ᱠᱟᱹᱦᱱᱤ ᱱᱤᱛᱚᱜ ᱢᱟᱱᱮ ᱩᱭᱦᱟᱹᱨ ᱵᱟᱝ ᱦᱤᱡᱩᱜ ᱠᱟᱱᱟ, ᱢᱟᱱᱮ ᱚᱱᱠᱟᱱᱟᱜ ᱢᱤᱫᱴᱤᱡ ᱠᱟᱹᱦᱱᱤ ᱛᱟᱦᱮᱸ ᱞᱮᱱᱟ᱾ ᱢᱮᱱᱠᱷᱟᱱ ᱱᱚᱣᱟ ᱱᱟᱦᱟᱜ ᱡᱩᱜᱽ ᱨᱮ ᱡᱟᱦᱟᱸ ᱞᱮᱠᱟ ᱰᱟᱹᱦᱱᱤ ᱨᱮᱱᱟᱜ ᱠᱟᱛᱷᱟ ᱦᱤᱡᱩᱜ ᱠᱟᱱᱟ, ᱛᱚ ᱥᱟᱹᱨᱤᱜᱮ ᱪᱮᱫ ᱰᱟᱹᱦᱱᱤ ᱢᱮᱱᱟᱜ ᱠᱚᱣᱟ? ᱱᱚᱣᱟ ᱢᱤᱫᱴᱤᱡ ᱠᱩᱠᱞᱤ ᱨᱟᱠᱟᱵ, ᱥᱟᱹᱨᱤᱜᱮ ᱪᱮᱫ ᱰᱟᱹᱦᱱᱤ ᱢᱮᱱᱟᱜ ᱠᱚᱣᱟ? ᱰᱟᱹᱦᱱᱤ ᱠᱚ ᱧᱮᱞᱚᱜᱼᱟ ᱪᱮᱫ ᱞᱮᱠᱟ? ᱥᱟᱹᱨᱤᱜᱮ ᱪᱮᱫ ᱵᱚᱸᱜᱟ ᱢᱮᱱᱟᱜ ᱠᱚᱣᱟ? ᱥᱟᱹᱨᱤᱜᱮ ᱪᱮᱫ ᱵᱷᱩᱛ ᱢᱮᱱᱟᱜ ᱠᱚᱣᱟ? ᱥᱟᱹᱨᱤᱜᱮ ᱪᱮᱫ ᱪᱩᱲᱤᱱ ᱢᱮᱱᱟᱜ ᱠᱚᱣᱟ? ᱥᱟᱹᱨᱤᱜᱮ ᱪᱮᱫ ᱡᱩᱜᱽᱱᱤ ᱢᱮᱱᱟᱜ ᱠᱚᱣᱟ? ᱱᱚᱝᱠᱟᱱᱟᱜ ᱢᱤᱫᱴᱤᱡ ᱠᱟᱛᱷᱟ ᱦᱤᱡᱩᱜᱼᱟ ᱱᱤᱛᱚᱜ ᱡᱟᱦᱟᱸ ᱞᱮᱠᱟ ᱱᱟᱦᱟᱜ ᱡᱩᱜᱽ ᱨᱮ᱾ ᱢᱮᱱᱠᱷᱟᱱ ᱱᱚᱣᱟ ᱡᱩᱜᱽ ᱨᱮ ᱡᱟᱦᱟᱸ ᱛᱤᱱᱟᱹᱜ ᱚᱞ ᱯᱟᱲᱦᱟᱣ ᱛᱮ ᱡᱟᱦᱟᱸ ᱛᱤᱱᱟᱹᱜ ᱠᱚ ᱥᱤᱠᱠᱷᱤᱛ ᱮᱱᱟ, ᱟᱹᱰᱤᱜᱟᱱ ᱠᱚ ᱥᱮᱬᱟ ᱥᱮᱬᱟ ᱦᱚᱲ ᱠᱚ ᱛᱮᱭᱟᱨ ᱮᱱᱟ, ᱢᱮᱱᱠᱷᱟᱱ ᱢᱤᱫᱴᱤᱡ ᱰᱟᱹᱦᱱᱤ ᱨᱮᱱᱟᱜ ᱠᱟᱛᱷᱟ ᱦᱤᱡᱩᱜᱼᱟ, ᱢᱮᱱᱠᱷᱟᱱ ᱵᱟᱝ ᱠᱚ ᱯᱟᱹᱛᱭᱟᱹᱜᱼᱟ᱾ ᱢᱮᱱᱠᱷᱟᱱ ᱤᱧ ᱦᱚᱸ ᱠᱷᱩᱫ ᱵᱟᱹᱧ ᱯᱟᱹᱛᱭᱟᱹᱜᱼᱟ, ᱥᱟᱹᱨᱤᱜᱮ ᱰᱟᱹᱦᱱᱤ ᱫᱚ ᱵᱟᱹᱱᱩᱜ ᱠᱚᱣᱟ᱾ ᱢᱮᱱᱠᱷᱟᱱ ᱡᱟᱦᱟᱸ ᱞᱮᱠᱟ ᱜᱚᱲᱚᱢ ᱦᱟᱲᱟᱢ ᱜᱚᱲᱚᱢ ᱵᱩᱰᱷᱤ ᱠᱚ ᱡᱟᱦᱟᱸ ᱞᱮᱠᱟ ᱠᱚ ᱵᱚᱨᱚ ᱦᱚᱪᱚ ᱵᱚᱱᱟ, ᱡᱟᱦᱟᱸ ᱞᱮᱠᱟ, "ᱵᱟᱹᱵᱩ, ᱧᱩᱛ ᱧᱤᱫᱟᱹ ᱟᱞᱚᱢ ᱫᱟᱬᱟᱱᱟ, ᱰᱟᱹᱦᱱᱤ ᱠᱚᱠᱚ ᱡᱚᱢ ᱢᱮᱭᱟ, ᱵᱷᱩᱛ ᱠᱚᱠᱚ ᱧᱟᱢ ᱢᱮᱭᱟ᱾" ᱱᱚᱝᱠᱟᱱᱟᱜ ᱢᱤᱫᱴᱤᱡ ᱠᱟᱛᱷᱟ ᱦᱤᱡᱩᱜᱼᱟ᱾ ᱢᱮᱱᱠᱷᱟᱱ ᱢᱤᱫᱴᱤᱡ ᱜᱚᱲᱚᱢ ᱵᱩᱰᱷᱤᱭᱟᱜ ᱡᱟᱦᱟᱸ ᱞᱮᱠᱟ ᱢᱤᱫᱴᱤᱡ ᱤᱱᱴᱟᱨᱵᱷᱤᱭᱩ ᱵᱚ ᱦᱟᱛᱟᱣᱮᱫ ᱛᱟᱦᱮᱸᱫ, ᱡᱟᱦᱟᱸ ᱞᱮᱠᱟ ᱟᱡ ᱮ ᱞᱟᱹᱭᱮᱫ ᱛᱟᱦᱮᱸᱫ, ᱢᱮᱛᱟᱭ ᱠᱟᱹᱱᱟᱹᱧ, "ᱜᱚᱲᱚᱢ ᱵᱩᱰᱷᱤ, ᱥᱟᱹᱨᱤᱜᱮ ᱰᱟᱹᱦᱲᱤ ᱢᱮᱱᱟᱜ ᱠᱚᱣᱟ?" ᱢᱮᱱᱟ, "ᱦᱩᱸ, ᱢᱮᱱᱟᱜ ᱠᱚᱣᱟ᱾" "ᱟᱢ ᱧᱮᱞ ᱟᱠᱟᱫ ᱠᱚᱣᱟ?" "ᱵᱟᱝ, ᱵᱟᱹᱧ ᱧᱮᱞ ᱟᱠᱟᱫ ᱠᱚᱣᱟ᱾" ᱡᱩᱫᱤ ᱰᱟᱹᱦᱲᱤ ᱵᱟᱢ ᱧᱮᱞ ᱟᱠᱟᱫ ᱠᱚᱣᱟ, ᱮᱱᱛᱮ ᱠᱷᱟᱱ ᱫᱚ ᱪᱤᱠᱟᱹᱛᱮᱢ ᱞᱟᱹᱭ ᱫᱟᱲᱮᱭᱟᱜ ᱠᱟᱱᱟ ᱰᱟᱹᱦᱲᱤ ᱢᱮᱱᱟᱜ ᱠᱚᱣᱟ ᱢᱮᱱᱛᱮ? ᱥᱮ ᱰᱟᱹᱦᱲᱤ ᱛᱤᱥᱚᱜ ᱮᱢ ᱧᱮᱞ ᱟᱠᱟᱫ ᱠᱚᱣᱟ, ᱛᱤᱥᱚᱜ ᱠᱚ ᱨᱩᱢᱩᱜᱼᱟ, ᱛᱤᱥᱚᱜ ᱦᱚᱲ ᱠᱚ ᱡᱚᱢ ᱠᱚᱣᱟ, ᱛᱤᱥᱚᱜ ᱮᱢ ᱧᱮᱞ ᱟᱠᱟᱫ ᱠᱚᱣᱟ? ᱱᱚᱣᱟ ᱢᱤᱫᱴᱤᱡ ᱠᱟᱛᱷᱟ ᱨᱟᱠᱟᱵ ᱜᱚᱫᱚᱜᱼᱟ᱾ ᱛᱚ ᱰᱟᱹᱦᱲᱤ ᱢᱟ ᱦᱚᱲ ᱠᱚ ᱡᱚᱢ ᱠᱚᱣᱟ, ᱦᱚᱲ ᱠᱚ ᱡᱚᱢ ᱠᱚᱣᱟ, ᱛᱚ ᱪᱮᱫ ᱠᱚ ᱡᱚᱢ ᱛᱟᱠᱚᱣᱟ? ᱪᱮᱫ ᱠᱚ ᱡᱚᱢ ᱛᱟᱠᱚᱣᱟ? ᱦᱚᱲ ᱠᱚ ᱡᱚᱢ ᱠᱚᱣᱟ, ᱪᱮᱫ ᱠᱚ ᱡᱚᱢ ᱛᱟᱠᱚᱣᱟ? ᱥᱮ ᱯᱩᱨᱟᱹ ᱦᱚᱲ ᱥᱚᱦᱚ ᱯᱩᱨᱟᱹ ᱠᱚ ᱡᱚᱢ ᱠᱚᱣᱟ? ᱱᱚᱝᱠᱟᱱᱟᱜ ᱢᱤᱫᱴᱤᱡ ᱠᱟᱛᱷᱟ ᱨᱟᱠᱟᱵᱼᱟ᱾ ᱰᱟᱹᱦᱲᱤ ᱛᱚ ᱛᱟᱱᱟ ᱦᱚᱲᱟᱜ ᱪᱮᱫ ᱠᱚ ᱡᱚᱢᱟ? ᱟᱹᱰᱤᱜᱟᱱ ᱦᱟᱲᱟᱢ ᱵᱩᱰᱷᱤ ᱱᱚᱣᱟ ᱠᱚ ᱞᱟᱹᱭᱟ, ᱰᱟᱹᱦᱲᱤ ᱠᱚᱫᱚ ᱡᱟᱦᱟᱸ ᱫᱚ ᱦᱚᱲᱟᱜ ᱠᱚᱞᱡᱟ ᱠᱚ ᱡᱚᱢᱟ, ᱦᱚᱲᱟᱜ ᱤᱱᱵᱚᱨᱚ ᱠᱚ ᱡᱚᱢᱟ, ᱱᱚᱣᱟ ᱠᱚ ᱡᱚᱢᱟ᱾ ᱟᱨ ᱛᱟᱪᱷᱟᱲᱟ ᱛᱟᱦᱮᱸ ᱪᱮᱫ ᱦᱚᱸ ᱵᱟᱠᱚ ᱡᱚᱢᱟ᱾ ᱛᱚ ᱟᱹᱰᱤᱜᱟᱱ ᱢᱤᱫᱴᱤᱡ ᱥᱳᱥᱟᱞ ᱢᱤᱰᱤᱭᱟ ᱠᱚᱨᱮ ᱡᱟᱦᱟᱸ ᱞᱮᱠᱟ ᱟᱹᱰᱤᱜᱟᱱ ᱦᱚᱲ ᱥᱳᱥᱟᱞ ᱢᱤᱰᱤᱭᱟ ᱛᱮᱠᱚ ᱦᱤᱡᱩᱜ ᱠᱟᱱᱟ, ᱵᱟᱝ ᱰᱟᱹᱦᱲᱤ ᱵᱟᱨᱮ ᱛᱮᱠᱚ ᱞᱟᱹᱭᱮᱫᱼᱟ, ᱰᱟᱹᱦᱲᱤ ᱢᱮᱱᱟᱜ ᱠᱚᱣᱟ, ᱟᱨ ᱠᱤᱪᱷᱩ ᱜᱟᱱ ᱦᱚᱲ ᱠᱚ ᱞᱟᱹᱭᱮᱫᱼᱟ ᱰᱟᱹᱦᱲᱤ ᱵᱟᱹᱱᱩᱜ ᱠᱚᱣᱟ᱾ ᱡᱟᱦᱟᱸ ᱞᱮᱠᱟ ᱚᱱᱠᱟ ᱜᱮ ᱠᱷᱩᱵ ᱢᱟᱨᱟᱝ ᱪᱤᱛᱟᱹᱨ ᱢᱤᱫᱴᱤᱡ ᱧᱮᱞ ᱞᱮᱱ ᱛᱟᱦᱮᱸᱫ, ᱡᱟᱦᱟᱸ ᱫᱚ ᱰᱟᱹᱦᱲᱤ ᱥᱚᱱᱫᱷᱮ ᱛᱮ ᱯᱩᱱ ᱦᱚᱲ ᱯᱩᱨᱟᱹ ᱠᱚ ᱫᱟᱞ ᱟᱠᱟᱫ ᱠᱚᱣᱟ, ᱱᱚᱝᱠᱟ ᱠᱚ ᱫᱟᱞ ᱟᱠᱟᱫ ᱠᱚᱣᱟ, ᱡᱟᱦᱟᱸ ᱫᱚ ᱢᱮᱫᱦᱟ ᱫᱟᱞ ᱠᱟᱛᱮ ᱯᱩᱨᱟᱹ ᱠᱚ ᱯᱷᱩᱞᱟᱹᱣ ᱪᱟᱵᱟ ᱟᱠᱟᱫ ᱛᱟᱠᱚᱣᱟ, ᱛᱚᱞ ᱦᱚᱸᱠᱚ ᱛᱚᱞ ᱟᱠᱟᱫ ᱠᱚᱣᱟ᱾ ᱢᱤᱫᱴᱤᱡ ᱠᱚᱲᱟ ᱦᱚᱯᱚᱱᱮ ᱛᱟᱦᱮᱸ ᱞᱮᱱᱟ, ᱢᱮᱱᱠᱷᱟᱱ ᱯᱮᱭᱟ ᱫᱚ ᱱᱟᱦᱟᱜ ᱠᱩᱲᱤ ᱦᱚᱯᱚᱱ ᱠᱟᱱᱟ ᱠᱚ᱾ ᱟᱨ ᱢᱤᱫᱴᱤᱡ ᱠᱩᱲᱤ ᱦᱚᱯᱚᱱ ᱦᱟᱸᱜ ᱢᱮᱱᱟᱜ ᱠᱚᱣᱟ, ᱚᱱᱟ ᱢᱟ ᱠᱚ ᱞᱟᱹᱭᱮᱫ ᱜᱮᱭᱟ, ᱢᱮᱱᱠᱷᱟᱱ ᱟᱨ ᱢᱤᱫᱴᱤᱡ ᱢᱮᱱᱟᱭᱟ, ᱢᱮᱱᱠᱷᱟᱱ ᱩᱱᱤ ᱫᱚᱠᱚ ᱞᱟᱹᱭᱮᱫ ᱡᱮ ᱩᱱᱤ ᱫᱚ ᱫᱟᱞ ᱚᱪᱮᱫ ᱟᱠᱟᱫᱮᱭᱟ ᱠᱚ᱾ ᱱᱚᱝᱠᱟᱱᱟᱜ ᱢᱤᱫᱴᱤᱡ ᱧᱮᱞᱚᱜ ᱠᱟᱱᱟ ᱡᱷᱟᱲᱠᱷᱚᱸᱰ ᱯᱚᱱᱚᱛ ᱥᱟᱦᱮᱵᱽᱜᱚᱸᱡᱽ ᱦᱚᱱᱚᱛ ᱵᱟᱨᱭᱟ ᱯᱨᱚᱠᱷᱚᱸᱰ ᱨᱮᱱᱟᱜ ᱡᱟᱦᱟᱸ ᱫᱚ ᱢᱤᱫᱴᱤᱡ ᱟᱹᱛᱩ ᱢᱮᱱᱟᱜᱼᱟ, ᱢᱟᱱᱡᱩᱣᱟᱭ ᱟᱹᱛᱩ ᱨᱮ ᱯᱚᱱᱭᱟ ᱜᱚᱴᱟᱝ ᱡᱟᱦᱟᱸ ᱛᱤᱱᱟᱹᱜ ᱰᱟᱹᱦᱲᱤ ᱥᱚᱱᱫᱷᱮ ᱛᱮᱠᱚ ᱥᱟᱵ ᱟᱠᱟᱫ ᱠᱚᱣᱟ, ᱛᱚᱞ ᱟᱠᱟᱫ ᱠᱚᱣᱟ ᱠᱚ, ᱫᱟᱞ ᱟᱠᱟᱫ ᱠᱚᱣᱟ ᱠᱚ᱾ ᱱᱚᱝᱠᱟ ᱠᱚ ᱫᱟᱞ ᱟᱠᱟᱫ ᱠᱚᱣᱟ, ᱢᱮᱱᱫᱚ ᱚᱠᱟ ᱚᱠᱟ ᱡᱟᱭᱜᱟ ᱨᱮᱠᱚ ᱫᱟᱞ ᱟᱠᱟᱫ ᱠᱚᱣᱟ ᱟᱯᱮ ᱞᱟᱹᱭ ᱛᱮᱦᱚᱸ ᱵᱟᱯᱮ ᱯᱟᱹᱛᱭᱟᱹᱜᱼᱟ, ᱢᱮᱱᱠᱷᱟᱱ ᱱᱚᱝᱠᱟ ᱱᱚᱝᱠᱟ ᱡᱟᱭᱜᱟ ᱨᱮᱠᱚ ᱫᱟᱞ ᱟᱠᱟᱫ ᱠᱚᱣᱟ ᱟᱨ ᱢᱤᱫ ᱦᱚᱲ ᱫᱚ ᱯᱩᱨᱟᱹ ᱫᱟᱞ ᱚᱪᱮᱫ ᱟᱠᱟᱫᱮᱭᱟ ᱠᱚ᱾ ᱢᱮᱱᱠᱷᱟᱱ ᱚᱱᱟ ᱫᱟᱞ ᱧᱮᱞ ᱵᱟᱠᱷᱨᱟ ᱛᱮᱦᱚᱸ ᱚᱸᱰᱮ ᱱᱩᱱᱟᱹᱜ ᱦᱚᱲ ᱦᱮᱡ ᱟᱠᱟᱱᱟ ᱠᱚ, ᱡᱟᱦᱟᱸ ᱫᱚ ᱴᱟᱴᱠᱟ ᱜᱮ ᱡᱩᱫᱤ ᱯᱨᱳᱜᱨᱟᱢ ᱢᱤᱫᱴᱤᱡ ᱡᱟᱦᱟᱱᱟᱜ ᱦᱩᱭᱩᱜᱼᱟ, ᱚᱱᱠᱟ ᱢᱤᱴᱤᱝ ᱠᱚ ᱦᱩᱭᱩᱜᱼᱟ, ᱠᱷᱟᱱ ᱩᱱᱟᱹᱜ ᱦᱚᱲ ᱵᱟᱝ ᱠᱚ ᱡᱟᱣᱨᱟᱜᱼᱟ᱾ ᱢᱮᱱᱠᱷᱟᱱ ᱰᱟᱹᱦᱲᱤ ᱧᱮᱞ ᱞᱟᱹᱜᱤᱫ ᱛᱮ ᱯᱩᱨᱟᱹ ᱚᱸᱰᱮ ᱦᱟᱡᱟᱨ ᱦᱟᱡᱟᱨ ᱦᱚᱲ ᱯᱩᱨᱟᱹ ᱜᱷᱮᱨᱟᱣ ᱮᱥᱮᱫ ᱟᱠᱟᱫᱼᱟ ᱠᱚ᱾ ᱢᱮᱱᱠᱷᱟᱱ ᱛᱮᱦᱮᱧ ᱥᱚᱢᱟᱡᱽ ᱛᱤᱱᱟᱹᱜ ᱢᱟᱲᱟᱝ ᱥᱮᱱ ᱞᱟᱦᱟᱭᱮᱱᱟ, ᱢᱮᱱᱠᱷᱟᱱ ᱛᱮᱦᱮᱧ ᱡᱟᱦᱟᱸ ᱛᱤᱱᱟᱹᱜ ᱥᱚᱢᱟᱡᱽ ᱨᱤᱱ ᱦᱚᱲ ᱚᱱᱟ ᱚᱸᱰᱮ ᱜᱮ ᱢᱮᱱᱟᱜ ᱠᱚᱣᱟ, ᱡᱟᱦᱟᱸ ᱫᱚ ᱰᱟᱹᱦᱲᱤ ᱥᱚᱱᱫᱷᱮ ᱨᱮ ᱱᱤᱛᱚᱜ ᱦᱚᱸ ᱢᱮᱱᱟᱜ ᱠᱚᱣᱟ, ᱵᱟᱝᱟ ᱰᱟᱹᱦᱲᱤ ᱢᱮᱱᱟᱜ ᱠᱚᱣᱟ᱾ ᱛᱚ ᱡᱟᱦᱟᱸ ᱛᱤᱱᱟᱹᱜ ᱦᱚᱲ, ᱡᱟᱦᱟᱸ ᱛᱤᱱᱟᱹᱜ ᱱᱚᱣᱟ ᱥᱳᱥᱟᱞ ᱢᱤᱰᱤᱭᱟ ᱡᱟᱦᱟᱸ ᱛᱤᱱᱟᱹᱜ ᱯᱮ ᱧᱮᱞᱮᱫ, ᱵᱟᱝᱠᱷᱟᱱ ᱰᱟᱹᱦᱲᱤ ᱡᱩᱫᱤ ᱢᱮᱱᱟᱜ ᱠᱚ ᱠᱷᱟᱱ ᱫᱚ ᱰᱟᱹᱦᱲᱤ ᱫᱚ ᱪᱮᱫ ᱠᱚ ᱡᱚᱢᱟ? ᱠᱤᱪᱷᱤ ᱜᱟᱱ ᱦᱟᱲᱟᱢ ᱵᱩᱰᱷᱤ ᱠᱚ ᱞᱟᱹᱭᱟ, ᱰᱟᱹᱦᱲᱤ ᱠᱚᱫᱚ ᱡᱟᱦᱟᱸ ᱞᱮᱠᱟ ᱫᱤᱠᱩ ᱰᱟᱹᱦᱲᱤ ᱠᱚᱫᱚ ᱤᱡ ᱠᱚᱠᱚ ᱡᱚᱢᱟ, ᱱᱚᱝᱠᱟᱱᱟᱜ ᱠᱟᱛᱷᱟ ᱢᱤᱫᱴᱤᱡ ᱠᱚ ᱞᱟᱹᱭᱟ᱾ ᱛᱚ ᱥᱟᱱᱛᱟᱲ ᱰᱟᱹᱦᱲᱤ ᱠᱚᱫᱚ ᱡᱟᱦᱟᱸ ᱞᱮᱠᱟ ᱫᱤᱱ ᱵᱮᱲᱟ ᱦᱚᱸᱠᱚ ᱨᱩᱢᱩᱜᱼᱟ, ᱛᱚ ᱩᱱᱠᱩ ᱫᱚ ᱠᱚᱞᱡᱟ ᱠᱚ ᱡᱚᱢ ᱛᱟᱠᱚᱣᱟ᱾ ᱢᱤᱢᱤᱫᱴᱟᱝ ᱦᱟᱲᱟᱢ ᱵᱩᱰᱷᱤ ᱱᱚᱣᱟ ᱠᱚ ᱞᱟᱹᱭᱟ, ᱛᱚ ᱚᱱᱟ ᱴᱚᱞᱟᱢ ᱪᱟᱞᱟᱜᱼᱟ, ᱢᱮᱱᱠᱷᱟᱱ ᱫᱤᱱ ᱵᱮᱲᱟ ᱨᱮᱦᱚᱸ ᱡᱟᱦᱟᱸ ᱫᱚ ᱰᱟᱹᱦᱲᱤ ᱠᱚᱠᱚ ᱧᱮᱞᱚᱜᱼᱟ᱾ ᱫᱤᱱ ᱵᱮᱲᱟ ᱨᱮᱦᱚᱸ ᱠᱚ ᱡᱚᱢ ᱢᱮᱭᱟ, ᱱᱚᱝᱠᱟᱱᱟᱜ ᱢᱤᱫᱴᱤᱡ ᱠᱚ ᱞᱟᱹᱭᱟ᱾ ᱟᱨ ᱟᱵᱚᱣᱟᱜ ᱦᱚᱲᱢᱚ ᱨᱮ ᱱᱚᱣᱟ ᱢᱤᱫᱴᱤᱡ ᱵᱚᱛᱚᱨ ᱠᱚ ᱟᱹᱜᱩ ᱟᱠᱟᱫᱟ, ᱚᱱᱟ ᱴᱚᱞᱟᱢ ᱪᱟᱞᱟᱣ ᱠᱷᱟᱱ ᱧᱩᱛ ᱧᱤᱫᱟᱹ ᱟᱞᱚᱢ ᱫᱟᱬᱟᱱᱟ, ᱚᱱᱟ ᱰᱟᱹᱦᱲᱤ ᱠᱚ ᱡᱚᱢ ᱢᱮᱭᱟ᱾ ᱛᱚ ᱚᱱᱟ ᱴᱚᱞᱟ ᱫᱤᱱ ᱵᱮᱲᱟ ᱟᱞᱚᱢ ᱪᱟᱞᱟᱜᱼᱟ, ᱫᱤᱱ ᱵᱮᱲᱟ ᱦᱚᱸᱠᱚ ᱨᱩᱢᱩᱜᱼᱟ, ᱢᱮᱱᱠᱷᱟᱱ ᱫᱤᱱ ᱵᱮᱲᱟ ᱦᱚᱸᱠᱚ ᱡᱚᱡᱚᱢᱟ, ᱱᱚᱝᱠᱟᱱᱟᱜ ᱢᱤᱫᱴᱤᱡ ᱠᱚ ᱞᱟᱹᱭᱟ᱾ ᱢᱮᱱᱠᱷᱟᱱ ᱛᱮᱦᱮᱧ ᱚᱱᱟ ᱚᱱᱫᱷᱚ ᱵᱤᱥᱣᱟᱥ ᱢᱮᱱᱟᱜ ᱜᱮᱭᱟ, ᱢᱮᱱᱠᱷᱟᱱ ᱛᱮᱦᱮᱧ ᱚᱱᱟ ᱵᱚᱛᱚᱨ ᱢᱮᱱᱟᱜ ᱜᱮᱭᱟ, ᱢᱮᱱᱠᱷᱟᱱ ᱛᱮᱦᱮᱧ ᱚᱱᱟ ᱨᱚᱲ ᱢᱮᱱᱟᱜ ᱜᱮᱭᱟ, ᱟᱨ ᱱᱚᱣᱟ ᱨᱚᱲ ᱫᱚ ᱛᱟᱦᱮᱱ ᱜᱮᱭᱟ ᱯᱟᱞᱮᱫ᱾ ᱢᱮᱱᱠᱷᱟᱱ ᱛᱮᱦᱮᱧ ᱫᱤᱥᱚᱢ ᱛᱤᱱᱟᱹᱜ ᱢᱟᱲᱟᱝ ᱥᱮᱱ ᱞᱟᱦᱟᱭᱮᱱᱟ, ᱛᱤᱱᱟᱹᱜ ᱢᱟᱲᱟᱝ ᱥᱮᱱ, ᱱᱩᱱᱟᱹᱜ ᱢᱟᱲᱟᱝ ᱥᱮᱱ ᱞᱟᱦᱟᱭᱮᱱᱟ, ᱡᱟᱦᱟᱸ ᱫᱚ ᱱᱤᱛᱚᱜ ᱰᱤᱡᱤᱴᱟᱞ ᱡᱩᱜᱽ ᱦᱮᱡ ᱮᱱᱟ᱾ ᱢᱮᱱᱠᱷᱟᱱ ᱱᱚᱣᱟ ᱰᱤᱡᱤᱴᱟᱞ ᱡᱩᱜᱽ ᱨᱮᱦᱚᱸ ᱢᱮᱱᱠᱷᱟᱱ ᱱᱩᱠᱩ ᱰᱟᱹᱦᱲᱤ ᱠᱚ ᱥᱚᱱᱫᱷᱮ ᱨᱮ ᱢᱮᱱᱠᱷᱟᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱛᱚ ᱱᱤᱛᱚᱜ ᱥᱚᱱᱫᱷᱮ ᱛᱮ ᱯᱩᱨᱟᱹ ᱠᱚ ᱫᱟᱞᱮᱫ ᱠᱚᱣᱟ᱾ ᱟᱨ ᱴᱷᱟᱶ ᱨᱮ ᱱᱚᱝᱠᱟ ᱧᱮᱞᱚᱜ ᱠᱟᱱᱟ, ᱯᱩᱨᱟᱹ ᱰᱟᱹᱦᱲᱤ ᱥᱚᱱᱫᱷᱮ ᱛᱮ ᱯᱩᱨᱟᱹ ᱠᱚ ᱢᱟᱜ ᱜᱚᱡᱮᱫ ᱠᱚᱣᱟ, ᱯᱩᱨᱟᱹ ᱠᱩᱴᱟᱹᱢ ᱜᱚᱡᱮᱫ ᱠᱚᱣᱟ ᱠᱚ᱾ ᱡᱟᱦᱟᱸ ᱫᱚ ᱢᱤᱫᱴᱤᱡ ᱦᱚᱯᱚᱱ ᱟᱡ ᱮᱸᱜᱟᱛ ᱦᱚᱸ ᱠᱩᱴᱟᱹᱢ ᱜᱚᱡᱮ ᱠᱟᱱᱟ, ᱟᱡᱤᱡ ᱦᱚᱯᱚᱱ ᱡᱟᱦᱟᱸ ᱫᱚ ᱟᱡ ᱜᱚᱲᱚᱢ ᱵᱩᱲᱦᱤ ᱱᱤᱦᱟᱹᱛᱤ ᱯᱩᱨᱟᱹ ᱠᱩᱴᱟᱹᱢ ᱜᱚᱡᱮ ᱠᱟᱱᱟ᱾ ᱱᱚᱝᱠᱟᱱᱟᱜ ᱢᱤᱫᱴᱤᱡ ᱧᱮᱞᱚᱜ ᱠᱟᱱᱟ ᱫᱤᱥᱚᱢ ᱞᱮᱠᱟ, ᱢᱟᱱᱮ ᱵᱷᱟᱨᱚᱛ ᱫᱤᱥᱚᱢ ᱵᱟᱦᱨᱮ ᱫᱚ ᱱᱚᱝᱠᱟᱱᱟᱜ ᱪᱤᱛᱟᱹᱨ ᱵᱟᱝ ᱧᱮᱞᱚᱜᱼᱟ, ᱢᱮᱱᱠᱷᱟᱱ ᱱᱚᱣᱟ ᱵᱷᱟᱨᱚᱛ ᱫᱤᱥᱚᱢ ᱵᱷᱤᱛᱤᱨ ᱨᱮᱜᱮ ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱢᱮᱱᱠᱷᱟᱱ ᱱᱤᱛ ᱫᱷᱟᱹᱵᱤᱡ ᱦᱚᱸ ᱟᱹᱫᱤᱵᱟᱹᱥᱤ ᱜᱟᱛᱟᱠ ᱨᱮᱱ ᱦᱚᱲ ᱫᱚ ᱥᱚᱱᱫᱷᱮ ᱠᱟ ᱥᱚᱱᱫᱷᱮ ᱠᱟ ᱢᱮᱱᱟᱜ ᱠᱚᱣᱟ᱾ ᱛᱤᱥ ᱯᱮ ᱥᱩᱫᱷᱟᱹᱨᱚᱜᱼᱟ ᱵᱷᱟᱹᱭ? ᱥᱮ ᱱᱚᱣᱟ ᱞᱟᱛᱟᱨ ᱨᱮᱜᱮ ᱯᱮ ᱛᱟᱦᱮᱱᱟ? ᱥᱮ ᱰᱟᱹᱦᱲᱤ ᱥᱚᱱᱫᱷᱮ ᱨᱮᱜᱮ, ᱚᱡᱷᱟ ᱥᱚᱱᱫᱷᱮ ᱨᱮᱜᱮ ᱯᱮ ᱛᱟᱦᱮᱱᱟ? ᱟᱨ ᱢᱤᱫᱴᱤᱡ ᱱᱚᱣᱟ ᱢᱤᱫᱴᱤᱡ ᱠᱟᱛᱷᱟ ᱦᱤᱡᱩᱜᱼᱟ, ᱡᱟᱦᱟᱸ ᱞᱮᱠᱟ ᱚᱡᱷᱟ ᱥᱚᱠᱷᱟ ᱠᱚ ᱢᱮᱱᱟᱜ ᱠᱚᱣᱟ, ᱡᱟᱱ ᱵᱟᱵᱟ, ᱜᱩᱨᱩ ᱵᱟᱵᱟ ᱠᱚ ᱢᱮᱱᱟᱜ ᱠᱚᱣᱟ, ᱢᱮᱱᱠᱷᱟᱱ ᱱᱩᱠᱩ ᱫᱚ ᱡᱟᱦᱟᱸ ᱞᱮᱠᱟ ᱠᱚ ᱞᱟᱹᱭᱟ, ᱡᱟᱦᱟᱸᱭ ᱚᱡᱷᱟ ᱮᱱ ᱠᱷᱟᱱ ᱩᱱᱤ ᱫᱚ ᱰᱟᱹᱱ ᱠᱟᱱᱟᱭ᱾ ᱚᱡᱷᱟ ᱛᱤᱱ ᱵᱷᱳᱨ ᱰᱟᱹᱱ ᱵᱟᱭ ᱪᱮᱫ ᱠᱟᱜᱼᱟ, ᱩᱱ ᱵᱷᱳᱨ ᱫᱚ ᱵᱟᱭ ᱚᱡᱷᱟᱜᱼᱟ, ᱱᱚᱝᱠᱟᱱᱟᱜ ᱢᱤᱫᱴᱤᱡ ᱠᱟᱛᱷᱟ ᱠᱚ ᱞᱟᱹᱭᱟ᱾ ᱚᱱᱟ ᱛᱤᱱᱟᱹᱜ ᱥᱟᱹᱨᱤᱭᱟ, ᱛᱤᱱᱟᱹᱜ ᱮᱲᱮᱭᱟ, ᱚᱱᱟ ᱫᱚ ᱚᱠᱚᱭ ᱦᱚᱸ ᱱᱟᱦᱟᱜ ᱵᱟᱵᱚᱱ ᱞᱟᱹᱭ ᱫᱟᱲᱮᱭᱟᱜ ᱠᱟᱱᱟ᱾ ᱥᱟᱹᱨᱤ ᱛᱮᱜᱮ ᱰᱟᱹᱦᱲᱤ ᱢᱮᱱᱟᱜ ᱠᱚᱣᱟ ᱥᱮ ᱵᱟᱝᱟ, ᱥᱟᱹᱨᱤ ᱛᱮᱜᱮ ᱵᱚᱸᱜᱟ ᱵᱩᱨᱩ ᱢᱮᱱᱟᱜ ᱠᱚᱣᱟ ᱥᱮ ᱵᱟᱝᱟ, ᱥᱟᱹᱨᱤ ᱛᱮᱜᱮ ᱵᱷᱩᱛ ᱵᱚᱸᱜᱟ ᱢᱮᱱᱟᱜ ᱠᱚᱣᱟ ᱥᱮ ᱵᱟᱝᱜᱮ᱾ ᱡᱩᱫᱤ ᱱᱚᱰᱮ ᱢᱤᱫᱴᱤᱡ ᱠᱟᱛᱷᱟ ᱨᱟᱠᱟᱵᱼᱟ, ᱥᱟᱹᱨᱤᱜᱮ ᱡᱩᱫᱤ ᱱᱚᱰᱮ ᱵᱚᱸᱜᱟ ᱵᱩᱨᱩ ᱢᱮᱱᱟᱜ ᱠᱚᱣᱟ ᱠᱷᱟᱱ ᱫᱚ ᱱᱚᱰᱮ ᱵᱷᱩᱛ ᱦᱚᱸ ᱢᱮᱱᱟᱜ ᱠᱚᱜᱮᱭᱟ, ᱱᱚᱰᱮ ᱪᱩᱲᱤ ᱦᱚᱸ ᱢᱮᱱᱟᱜ ᱠᱚᱜᱮᱭᱟ, ᱱᱚᱰᱮ ᱰᱟᱹᱱ ᱦᱚᱸ ᱢᱮᱱᱟᱜ ᱠᱚᱜᱮᱭᱟ᱾ ᱫᱮᱞᱟ ᱛᱚᱵᱮ ᱠᱟᱛᱷᱟ ᱡᱟᱹᱥᱛᱤ ᱵᱟᱝ ᱵᱤᱞᱚᱢ ᱠᱟᱛᱮ, ᱡᱟᱦᱟᱸ ᱫᱚ ᱢᱤᱫᱴᱤᱡ ᱜᱚᱲᱚᱢ ᱵᱩᱲᱦᱤ ᱪᱮᱫ ᱮ ᱞᱟᱹᱭ ᱠᱟᱜᱼᱟ, ᱛᱚ ᱟᱡᱟᱜ ᱠᱟᱛᱷᱟ ᱤᱧ ᱦᱟᱛᱟᱣᱮᱫ ᱛᱟᱦᱮᱸᱫ, ᱱᱚᱣᱟ ᱰᱟᱹᱦᱲᱤ ᱠᱚ ᱤᱫᱤ ᱠᱟᱛᱮ ᱠᱟᱛᱷᱟᱧ ᱦᱟᱛᱟᱣᱮᱫ ᱛᱟᱦᱮᱸᱫ, ᱡᱟᱦᱟᱸ ᱫᱚ ᱟᱠᱚ ᱴᱚᱞᱟ ᱨᱮ ᱰᱟᱹᱦᱲᱤ ᱠᱷᱟᱹᱛᱤᱨ ᱦᱚᱲ ᱪᱟᱸᱫᱚ ᱠᱮ ᱪᱟᱸᱫᱚ ᱠᱚ ᱜᱩᱡᱩᱜ ᱠᱟᱱᱟ᱾ ᱚᱠᱚᱭᱟᱜ ᱞᱟᱡ ᱵᱚᱜᱚᱡᱚᱜ ᱠᱟᱱ ᱛᱟᱭᱟ, ᱚᱠᱚᱭ ᱞᱟᱡ ᱯᱷᱩᱞᱟᱹᱣ ᱠᱟᱛᱮ ᱯᱩᱨᱟᱹ ᱵᱷᱚᱥᱠᱟᱜ ᱠᱟᱱ ᱛᱟᱭᱟ, ᱚᱠᱚᱭ ᱴᱟᱴᱠᱟ ᱜᱮ ᱜᱩᱡᱩᱜ ᱠᱟᱱᱟᱭ, ᱚᱠᱚᱭ ᱛᱟᱲᱟᱢ ᱛᱩᱞᱩᱡ ᱛᱚᱦᱚᱫ ᱛᱩᱞᱩᱡ ᱜᱩᱡᱩᱜ ᱠᱟᱱᱟ, ᱱᱚᱝᱠᱟᱱᱟᱜ ᱢᱤᱫᱴᱤᱡ ᱟᱠᱚ ᱟᱹᱛᱩ ᱨᱮ ᱧᱮᱞᱚᱜ ᱠᱟᱱᱟ᱾ ᱛᱚ ᱟᱠᱚ ᱟᱹᱛᱩ ᱨᱮ ᱡᱟᱱ ᱱᱤᱛᱚᱜ ᱠᱚ ᱫᱚᱨᱠᱟᱨᱟᱜ ᱠᱟᱱᱟ᱾ ᱛᱚ ᱤᱧ ᱡᱮᱛᱮ ᱞᱟᱹᱭ ᱟᱹᱫᱤᱧᱟ, ᱛᱚ ᱚᱠᱟ ᱠᱚᱨᱮ ᱡᱟᱱᱮᱢ ᱧᱮᱞ ᱟᱠᱟᱫ ᱠᱚ ᱠᱷᱟᱱ ᱞᱟᱹᱭ ᱢᱮ, ᱥᱮᱬᱟ ᱥᱮᱬᱟ ᱡᱟᱱ ᱚᱠᱟ ᱠᱚᱨᱮ ᱢᱮᱱᱟᱜ ᱠᱚ ᱠᱷᱟᱱ ᱞᱟᱹᱭ ᱢᱮ᱾ ᱛᱚ ᱩᱱᱠᱩ ᱵᱚᱱ ᱟᱹᱜᱩ ᱠᱚᱣᱟ, ᱟᱞᱮ ᱴᱚᱞᱟ ᱨᱮ ᱟᱹᱰᱤ ᱜᱟᱱ ᱠᱚ ᱰᱟᱹᱱᱚᱜ ᱠᱟᱱᱟ, ᱛᱚ ᱩᱱᱠᱩ ᱰᱟᱹᱱ ᱵᱚᱱ ᱥᱟᱵ ᱦᱚᱪᱚ ᱠᱚᱣᱟ᱾ ᱫᱮᱞᱟ ᱛᱟᱵᱚ ᱩᱱᱤ ᱵᱩᱲᱦᱤᱭᱟᱜ ᱵᱷᱤᱰᱤᱭᱳ ᱜᱮᱵᱚᱱ ᱧᱮᱞ ᱠᱟᱜᱼᱟ᱾ ᱛᱚ ᱪᱮᱫ ᱮ ᱞᱟᱹᱭ ᱦᱚᱪᱚ ᱨᱮᱦᱚᱸ ᱵᱟᱲᱟᱭᱚᱜ ᱠᱟᱱᱟ ᱡᱮ ᱵᱟᱝ ᱰᱟᱹᱱ ᱢᱮᱱᱟᱜ ᱠᱚᱣᱟ, ᱰᱟᱹᱱ ᱢᱮᱱᱟᱜ ᱠᱚᱣᱟ᱾ ᱦᱚᱲ ᱠᱚ ᱜᱩᱡᱩᱜ ᱠᱟᱱᱟ, ᱰᱟᱹᱱ ᱢᱮᱱᱟᱜ ᱠᱚᱣᱟ, ᱱᱚᱝᱠᱟ ᱢᱤᱫᱴᱤᱡ ᱟᱹᱰᱤ ᱜᱟᱱ ᱱᱚᱝᱠᱟ ᱢᱤᱫᱴᱤᱡ ᱧᱮᱞᱚᱜ ᱠᱟᱱᱟ ᱪᱤᱛᱟᱹᱨ, ᱟᱹᱰᱤ ᱠᱚᱰᱟ ᱪᱤᱛᱟᱹᱨ ᱧᱮᱞᱚᱜ ᱠᱟᱱᱟ᱾ ᱛᱚ ᱱᱚᱰᱮ ᱢᱤᱫᱴᱤᱡ ᱜᱚᱲᱚᱢ ᱵᱩᱰᱷᱤ, ᱢᱟᱥᱮ ᱟᱹᱵᱤᱱᱟᱜ ᱧᱩᱛᱩᱢ ᱵᱤᱱ ᱞᱟᱹᱭᱟ? ᱪᱮᱫ ᱛᱟᱢ ᱧᱩᱛᱩᱢ? ᱚᱱᱟ ᱠᱮᱢᱮᱨᱟ ᱠᱚᱭᱚᱜ ᱢᱮ᱾ ᱪᱮᱫ ᱛᱟᱢ ᱧᱩᱛᱩᱢ ᱢᱟᱥᱮ? ᱢᱟᱹᱛᱤ ᱦᱮᱢᱵᱨᱚᱢ᱾ ᱞᱟᱹᱭ ᱢᱮᱥᱮ, ᱱᱚᱣᱟ ᱡᱟᱦᱟᱸ ᱞᱮᱠᱟ ᱰᱟᱹᱱ ᱨᱮᱱᱟᱜ ᱢᱤᱫᱴᱤᱡ ᱡᱟᱦᱟᱸ ᱞᱮᱠᱟ ᱠᱟᱛᱷᱟ ᱢᱤᱫᱴᱤᱡ ᱦᱤᱡᱩᱜ ᱠᱟᱱᱟ, ᱥᱟᱹᱨᱤ ᱜᱮ ᱰᱟᱹᱱ ᱢᱮᱱᱟᱜ ᱠᱚᱣᱟ? ᱟᱫᱚ ᱰᱟᱹᱱ ᱢᱟ ᱟᱞᱮ ᱢᱟ ᱵᱟᱞᱮ ᱧᱮᱞ ᱧᱟᱢᱮᱫ ᱠᱚ᱾ ᱵᱟᱞᱮ ᱧᱮᱞ ᱧᱟᱢᱮᱫ ᱠᱚᱛᱮ ᱱᱟᱜ ᱚᱱᱟ ᱠᱷᱟᱹᱛᱤᱨ ᱛᱮ ᱱᱚᱜᱼᱚᱭ ᱡᱟᱱ ᱯᱟᱪᱟᱱ ᱠᱚᱴᱷᱮᱱ ᱞᱮ ᱪᱟᱞᱟᱜ ᱞᱟᱹᱜᱤᱫ ᱞᱮ ᱞᱟᱹᱭᱩᱜ ᱠᱟᱱᱟ᱾ ᱧᱮᱞ ᱧᱟᱢ ᱞᱮᱠᱚ ᱠᱷᱟᱱ ᱞᱮ ᱪᱟᱜ ᱞᱮ ᱪᱟᱞᱟᱣ ᱠᱚᱜᱼᱟ᱾ ᱟᱞᱮ ᱢᱟ ᱵᱟᱞᱮ ᱵᱟᱲᱟᱭ ᱫᱟᱲᱮᱭᱟᱜ ᱠᱟᱱ ᱫᱚ᱾ ᱡᱟᱦᱟᱸ ᱞᱮᱠᱟ ᱠᱚ ᱞᱟᱹᱭᱟ, ᱢᱟᱱᱮ ᱰᱟᱹᱱ ᱢᱮᱱᱟᱜ ᱠᱚᱣᱟ, ᱛᱚ ᱰᱟᱹᱱ ᱦᱚᱲ ᱠᱚ ᱡᱚᱢ ᱠᱚᱣᱟ, ᱱᱚᱝᱠᱟ ᱢᱤᱫᱴᱤᱡ ᱥᱟᱹᱨᱤ ᱠᱟᱛᱷᱟ, ᱢᱟᱱᱮ ᱛᱤᱥ ᱫᱤᱱ ᱠᱷᱚᱱ ᱱᱚᱝᱠᱟᱢ ᱟᱸᱡᱚᱢ ᱟᱠᱟᱫᱼᱟ ᱥᱮ ᱱᱮᱛᱟᱨ ᱱᱮᱛᱟᱨ ᱜᱮᱢ ᱟᱸᱡᱚᱢ ᱟᱠᱟᱫᱼᱟ ᱰᱟᱹᱱ ᱢᱮᱱᱟᱜ ᱠᱚᱣᱟ ᱢᱮᱱᱛᱮ? ᱵᱟᱝᱟ, ᱢᱟᱲᱟᱝ ᱫᱚ ᱵᱟᱹᱧ ᱟᱸᱡᱚᱢ ᱟᱠᱟᱫᱼᱟ᱾ ᱵᱟᱹᱧ ᱟᱸᱡᱚᱢ ᱟᱠᱟᱫᱼᱟ, ᱟᱹᱰᱤ ᱵᱮᱥ ᱜᱮᱞᱮ ᱛᱟᱦᱮᱸ ᱠᱟᱱ, ᱱᱮᱛᱟᱨ ᱱᱮᱛᱟᱨ ᱛᱮᱜᱮ ᱱᱚᱝᱠᱟᱜ ᱠᱟᱱ ᱞᱮ᱾ ᱟᱨ ᱡᱟᱦᱟᱸ ᱞᱮᱠᱟ ᱢᱤᱫᱴᱤᱡ ᱠᱟᱛᱷᱟ ᱱᱚᱰᱮ ᱞᱟᱹᱭ ᱜᱚᱫᱟ, ᱡᱟᱦᱟᱸ ᱞᱮᱠᱟ ᱵᱟᱝᱟ ᱚᱱᱟ ᱟᱹᱛᱩ ᱨᱮᱫᱚ ᱰᱟᱹᱱ ᱢᱮᱱᱟᱜ ᱠᱚᱣᱟ, ᱟᱞᱚᱯᱮ ᱪᱟᱞᱟᱜᱼᱟ, ᱢᱟᱱᱮ ᱮᱱᱮᱡ ᱯᱮ ᱪᱟᱞᱟᱜᱼᱟ ᱢᱮᱱᱠᱷᱟᱱ ᱫᱚ ᱟᱯᱮ ᱫᱚ ᱵᱤᱱ ᱥᱩᱨ ᱨᱮᱜᱮ ᱦᱤᱡᱩᱜ ᱯᱮ, ᱱᱚᱝᱠᱟᱱᱟᱜ ᱢᱤᱫᱴᱤᱡ ᱠᱟᱛᱷᱟ ᱦᱤᱡᱩᱜᱼᱟ᱾ ᱦᱤᱡᱩᱜᱼᱟ᱾ ᱦᱳᱭ, ᱱᱚᱣᱟ ᱡᱟᱦᱟᱸ ᱨᱮᱜᱮ ᱱᱟᱦᱟᱜ, ᱵᱟᱝ, ᱡᱟᱦᱟᱸ ᱨᱮᱜᱮ ᱚᱱᱠᱟᱱ ᱠᱟᱛᱷᱟ ᱜᱮ ᱦᱤᱡᱩᱜᱼᱟ᱾ ᱚᱱᱟ ᱟᱹᱛᱩ ᱫᱚ ᱟᱹᱰᱤ ᱵᱚᱛᱚᱨᱟᱱᱟ, ᱟᱞᱚᱯᱮ ᱪᱟᱞᱟᱜᱼᱟ, ᱰᱟᱹᱱ ᱢᱮᱱᱟᱜ ᱠᱚᱣᱟ, ᱚᱱᱟ ᱢᱟᱵᱚᱱ ᱢᱮᱱ ᱜᱮᱭᱟ ᱥᱮ᱾ ᱟᱨ ᱡᱟᱦᱟᱸ ᱞᱮᱠᱟ ᱢᱤᱫᱴᱤᱡ ᱠᱟᱹᱦᱱᱤ, ᱢᱤᱫᱴᱤᱡ ᱡᱟᱦᱟᱸ ᱞᱮᱠᱟ ᱩᱭᱦᱟᱹᱨ ᱦᱤᱡᱩᱜᱼᱟ, ᱠᱟᱸᱣᱟᱨ ᱫᱤᱥᱚᱢ ᱨᱮᱱᱟᱜ ᱢᱤᱫᱴᱤᱡ ᱠᱟᱹᱦᱱᱤ, ᱡᱟᱦᱟᱸ ᱞᱮᱠᱟ ᱚᱱᱟ ᱟᱹᱛᱩ, ᱚᱸᱰᱮ ᱫᱚ ᱱᱟᱦᱟᱜ ᱰᱟᱹᱱ ᱠᱟᱛᱮ ᱠᱚ ᱛᱟᱦᱮᱸ ᱠᱚᱜᱼᱟ, ᱛᱤᱨᱮ ᱚᱸᱰᱮ ᱠᱷᱚᱱᱟᱜ ᱠᱚ ᱦᱤᱡᱩᱜᱼᱟ, ᱚᱱᱟ ᱠᱟᱸᱣᱟᱨ ᱫᱤᱥᱚᱢ ᱡᱟᱦᱟᱸ ᱞᱮᱠᱟ ᱱᱚᱛᱮ ᱠᱚ ᱞᱮᱵᱮᱫᱟ, ᱚᱱᱠᱟ ᱜᱤᱫᱤᱜ ᱟᱠᱚ᱾ ᱚᱱᱟ ᱠᱟᱹᱦᱱᱤᱢ ᱟᱸᱡᱚᱢ ᱵᱟᱲᱟ ᱟᱠᱟᱫᱼᱟ ᱥᱮ ᱵᱟᱝ? ᱵᱟᱹᱧ ᱟᱸᱡᱚᱢ ᱜᱚᱫ ᱟᱠᱟᱫᱼᱟ᱾ ᱢᱟᱱᱮ ᱟᱹᱰᱤ ᱫᱤᱱ ᱨᱮᱱᱟᱜ ᱠᱟᱹᱦᱱᱤ ᱢᱤᱫᱴᱤᱡ ᱚᱱᱠᱟ ᱛᱟᱦᱮᱸ ᱞᱮᱱᱟ᱾ ᱨᱮᱱᱟᱜ ᱪᱚ ᱚᱱᱠᱟ ᱜᱮᱞᱮ ᱧᱮᱞ ᱠᱮᱫ ᱫᱚ᱾ ᱡᱚᱱᱚᱜ, ᱴᱷᱩᱴᱠᱤ ᱛᱮ ᱡᱚᱱᱚᱜ ᱛᱮᱠᱚ ᱵᱟᱸᱫᱮ ᱦᱚᱪᱚ ᱟᱠᱟᱫᱮ ᱫᱚ ᱰᱟᱹᱱ᱾ ᱥᱟᱹᱨᱤ, ᱟᱫᱚ ᱟᱢᱟᱜ ᱩᱭᱦᱟᱹᱨ, ᱩᱱᱤ ᱢᱟᱠᱚ ᱵᱟᱸᱫᱮ ᱦᱚᱪᱚ ᱠᱟᱫᱮ, ᱥᱟᱹᱨᱤ ᱜᱮ ᱰᱟᱹᱱ ᱢᱮᱱᱟᱜ ᱠᱚᱣᱟ ᱠᱤ? ᱚᱠᱟ ᱤᱭᱟᱹ? ᱦᱮᱸ, ᱰᱟᱹᱱ ᱢᱮᱱᱟᱜ ᱠᱚᱣᱟ ᱥᱮ ᱵᱟᱝᱟ ᱥᱟᱹᱨᱤ ᱜᱮ? ᱰᱟᱹᱱ ᱫᱚ ᱚᱠᱟ ᱨᱮᱫᱚ ᱵᱟᱹᱱᱩᱜ ᱠᱚᱣᱟ, ᱜᱚᱴᱟ ᱜᱮ ᱢᱮᱱᱟᱜ ᱠᱚᱣᱟ᱾ ᱟᱹᱛᱩ ᱢᱮᱱᱟᱜ ᱠᱷᱟᱱ ᱫᱚ ᱰᱟᱹᱱ ᱫᱚ ᱢᱮᱱᱟᱜ ᱠᱚᱜᱮᱭᱟ᱾ ᱞᱟᱴᱟ ᱤᱭᱟᱹ ᱵᱤᱨ ᱜᱟᱡᱟᱲ ᱢᱮᱱᱟᱜ ᱨᱮᱦᱚᱸ ᱵᱷᱩᱛ ᱵᱟᱹᱱᱩᱜ ᱠᱚᱛᱮ, ᱵᱷᱩᱛ ᱦᱚᱸ ᱢᱮᱱᱟᱜ ᱠᱚᱣᱟ᱾ ᱟᱢᱟᱜ ᱞᱟᱹᱭ ᱫᱚ ᱵᱷᱩᱛ ᱦᱚᱸ ᱢᱮᱱᱟᱜ ᱠᱚᱣᱟ, ᱰᱟᱹᱱ ᱦᱚᱸ ᱢᱮᱱᱟᱜ ᱠᱚᱣᱟ᱾ ᱢᱮᱱᱟᱜ ᱠᱚᱣᱟ᱾ ᱵᱚᱸᱜᱟ ᱦᱚᱸ ᱢᱮᱱᱟᱜ ᱠᱚᱣᱟ᱾ ᱦᱚᱸ, ᱵᱚᱸᱜᱟ ᱦᱚᱸ ᱢᱮᱱᱟᱜ ᱠᱚᱜᱮᱭᱟ᱾ ᱧᱮᱞ ᱟᱠᱟᱫ ᱠᱚᱣᱟᱢ? ᱧᱮᱞ ᱫᱚ ᱚᱠᱟᱨᱮᱢ ᱧᱮᱞ ᱧᱟᱢᱮᱭᱟ? ᱟᱫᱚ ᱵᱟᱢ ᱧᱮᱞ ᱟᱠᱟᱫ ᱠᱚᱣᱟᱢ, ᱪᱤᱠᱟᱹᱢ ᱞᱟᱹᱭᱟ ᱡᱮ ᱢᱮᱱᱟᱜ ᱠᱚᱣᱟ ᱢᱮᱱᱛᱮ? ᱟᱫᱚ ᱱᱚᱜᱼᱚᱭ ᱠᱟᱛᱷᱟ ᱨᱮᱜᱮ ᱠᱚ ᱞᱟᱹᱭ ᱫᱚ, ᱟᱹᱛᱩ ᱢᱮᱱᱟᱜ ᱠᱷᱟᱱ ᱰᱟᱹᱱ ᱵᱟᱹᱪᱩᱜ ᱠᱚᱣᱟ, ᱢᱮᱱᱟᱜ ᱠᱚᱜᱮᱭᱟ᱾ ᱟᱯᱮ ᱦᱟᱸᱜ ᱰᱟᱹᱱ ᱵᱟᱹᱱᱩᱜ ᱠᱚᱣᱟ ᱟᱯᱮ ᱟᱹᱛᱩ ᱨᱮ? ᱢᱮᱱᱟᱜ ᱠᱚᱣᱟ᱾ ᱵᱟᱰᱟᱭ ᱛᱮᱢᱟ ᱵᱟᱵᱚᱱ ᱵᱟᱰᱟᱭᱮᱫ ᱜᱮᱭᱟ᱾ ᱟᱵᱚ ᱫᱚᱵᱚ ᱞᱟᱹᱭᱟ ᱪᱮᱫ, ᱰᱟᱹᱱ ᱫᱚ ᱢᱮᱱᱟᱜ ᱠᱚᱜᱮᱭᱟ᱾ ᱛᱚ ᱟᱢᱟᱜ ᱞᱟᱹᱭ ᱫᱚ ᱱᱟᱦᱟᱜ ᱰᱟᱹᱱ ᱫᱚ ᱢᱮᱱᱟᱜ ᱠᱚᱜᱮᱭᱟ᱾ ᱟᱨ ᱡᱟᱦᱟᱸ ᱞᱮᱠᱟ ᱥᱳᱥᱟᱞ ᱢᱤᱰᱤᱭᱟ ᱨᱮ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱢᱮᱱᱠᱷᱟᱱ ᱰᱟᱹᱱ ᱵᱟᱹᱱᱩᱜ ᱠᱚᱣᱟ ᱠᱚ ᱞᱟᱹᱭᱟ, ᱢᱮᱱᱠᱷᱟᱱ ᱜᱚᱲᱚᱢ ᱵᱩᱰᱷᱤ ᱡᱟᱦᱟᱸ ᱞᱮᱠᱟ ᱞᱟᱹᱭᱮᱜᱼᱟ, ᱰᱟᱹᱱ ᱢᱮᱱᱟᱜ ᱠᱚᱣᱟ, ᱵᱷᱩᱛ ᱢᱮᱱᱟᱜ ᱠᱚᱣᱟ᱾ ᱛᱚ ᱵᱷᱩᱛ ᱮᱢ ᱧᱮᱞ ᱵᱟᱲᱟ ᱟᱠᱟᱫ ᱠᱚᱣᱟ ᱥᱮ ᱵᱟᱝ? ᱵᱷᱩᱛ ᱫᱚ ᱪᱮᱫ ᱞᱮᱠᱟᱢ ᱧᱮᱞᱮᱭᱟ? ᱵᱤᱨ ᱞᱟᱴᱟᱢ ᱥᱮᱱ ᱞᱮᱱᱠᱷᱟᱱ ᱡᱷᱟᱲ ᱡᱷᱟᱲᱮ ᱫᱟᱹᱲᱟᱢ ᱠᱷᱟᱱ, ᱢᱮᱱᱟᱢ, "ᱪᱤᱞᱤ ᱱᱚᱰᱮ ᱡᱷᱟᱲ ᱡᱷᱩᱲ ᱟᱹᱫᱤᱧᱟᱭ?" ᱛᱟᱦᱞᱮ ᱱᱚᱰᱮ ᱵᱷᱩᱛ ᱢᱮᱱᱟᱭᱟ, ᱚᱱᱟ ᱛᱮᱵᱚᱱ ᱵᱟᱲᱟᱭᱟ ᱵᱷᱩᱛ ᱢᱮᱱᱟᱭᱟ᱾ ᱟᱨ ᱰᱟᱹᱦᱱᱤ ᱠᱷᱟᱱ ᱫᱚ? ᱰᱟᱹᱦᱱᱤ ᱠᱷᱟᱱ ᱫᱚ ᱱᱟ, ᱰᱟᱹᱦᱱᱤ ᱢᱟ ᱟᱫᱚ ᱧᱤᱫᱟᱹ ᱧᱩᱛᱟᱹ ᱫᱚ ᱚᱱᱟᱢ ᱫᱟᱬᱟ ᱞᱮᱨᱛᱮ ᱰᱟᱹᱱ ᱫᱚᱢ ᱥᱟᱵᱮᱭᱟ᱾ ᱚᱠᱚᱭ ᱱᱟ ᱚᱲᱟᱜ ᱠᱷᱚᱱ ᱫᱚ ᱚᱠᱚᱭ ᱪᱟᱞᱟᱜᱼᱟ? ᱡᱮ ᱡᱟᱦᱟᱨ ᱛᱩᱠᱟᱹ ᱠᱷᱚᱱᱟᱜ ᱧᱤᱫᱟᱹᱢ ᱫᱟᱬᱟᱱᱟ᱾ ᱚᱠᱚᱭ ᱰᱟᱹᱱ ᱦᱚᱲ ᱠᱚ, ᱩᱱᱠᱩ ᱫᱚᱠᱚ ᱰᱟᱹᱱ ᱫᱚ ᱪᱮᱫ ᱠᱚ ᱪᱤᱠᱟᱹᱭᱟ? ᱰᱟᱹᱱ ᱫᱚ ᱪᱮᱫ ᱠᱚ ᱪᱤᱠᱟᱹᱭᱟ, ᱢᱟᱥᱮ ᱞᱟᱹᱭ ᱢᱮ ᱠᱟᱹᱴᱤᱡ᱾ ᱰᱟᱹᱱ? ᱦᱮᱸ᱾ ᱰᱟᱹᱱ ᱫᱚ ᱪᱮᱫ ᱠᱚ ᱪᱤᱠᱟᱹᱭᱟ? ᱦᱚᱲ ᱠᱚᱠᱚ ᱡᱚᱢ ᱠᱚᱣᱟ, ᱟᱫᱚ ᱪᱮᱫ ᱠᱚ ᱪᱤᱠᱟᱹᱭᱟ? ᱛᱟᱨ ᱪᱮᱫ ᱞᱮᱠᱟ, ᱵᱚᱸᱜᱟ ᱢᱟᱱᱮ ᱪᱮᱫ ᱞᱮᱠᱟ ᱠᱚ ᱡᱚᱢ ᱠᱚᱣᱟ? ᱯᱩᱨᱟᱹ ᱦᱚᱲ, ᱛᱤ ᱡᱟᱸᱜᱟ ᱥᱮ ᱡᱟᱸᱜᱟ ᱠᱟᱹᱴᱩᱵ ᱥᱮ ᱵᱚᱦᱚᱜ ᱥᱮ ᱪᱮᱫ ᱠᱚ ᱡᱚᱢ ᱠᱚᱣᱟ? ᱡᱚᱢ ᱛᱟᱠᱚᱣᱟ ᱵᱟ᱾ ᱦᱳᱭ, ᱪᱮᱫ ᱠᱚ ᱡᱚᱢ ᱛᱟᱠᱚᱣᱟ ᱟᱫᱚ ᱪᱮᱫ ᱪᱚᱠᱚ ᱡᱚᱢᱮᱫ ᱛᱟᱠᱚ ᱛᱮ ᱱᱟᱦᱟᱜ ᱵᱚᱱ ᱞᱟᱹᱭᱮᱫ, ᱱᱚᱜᱼᱚᱭ ᱡᱟᱦᱟᱸᱭ ᱜᱮ ᱱᱟᱦᱟᱜ, ᱩᱱᱤ ᱫᱚ ᱰᱟᱹᱱ ᱠᱚ ᱡᱚᱢ ᱠᱮᱫᱮᱭᱟ᱾ ᱚᱠᱟᱨᱮ ᱫᱟᱜᱚ ᱠᱚ ᱛᱟᱦᱮᱸ, ᱚᱠᱟᱨᱮ ᱫᱟᱜᱚ ᱠᱚ ᱛᱟᱦᱮᱸ ᱠᱚᱜᱼᱟ, ᱰᱟᱹᱱ ᱠᱚ ᱡᱚᱢ ᱠᱟᱭᱟ ᱢᱮᱱᱛᱮ? ᱫᱟᱜᱚ ᱠᱚ ᱛᱟᱦᱮᱱ ᱛᱟᱠᱚ ᱜᱮᱭᱟ ᱯᱟᱪᱮ, ᱚᱠᱚᱭ, ᱤᱧ ᱜᱚᱡ ᱦᱚᱲ ᱠᱚᱦᱚᱸ ᱵᱟᱹᱧ ᱚᱴᱟᱜ ᱠᱟᱛᱮ ᱦᱚᱸ ᱵᱟᱹᱧ ᱧᱮᱞ ᱵᱟᱲᱟ ᱠᱚᱜᱮᱭᱟ᱾ ᱟᱫᱚ ᱩᱱᱤ ᱚᱠᱚᱭ ᱠᱚ ᱞᱟᱹᱭ ᱡᱮ ᱵᱟᱝ ᱰᱟᱹᱱ ᱠᱚ ᱡᱚᱢ ᱠᱮᱫᱮᱭᱟ? ᱰᱟᱹᱱ ᱢᱟ ᱡᱚᱢ, ᱰᱟᱹᱱ ᱠᱚ ᱡᱚᱢ ᱠᱮᱫᱮᱭᱟ ᱢᱟᱱᱮ ᱯᱩᱨᱟᱹ ᱡᱷᱚᱛᱚ ᱠᱚ ᱡᱚᱢ ᱪᱟᱵᱟᱭ ᱠᱮᱫ ᱛᱟᱭᱟ ᱦᱩᱛᱠᱟᱹᱢ᱾ ᱚᱱᱠᱟ ᱫᱚ ᱵᱟᱠᱚ ᱡᱚᱢᱮᱫ ᱠᱚᱫᱚ᱾ ᱟᱫᱚ? ᱮᱨᱟ ᱵᱷᱤᱛᱤᱨ ᱵᱷᱤᱛᱤᱨ ᱛᱮ ᱩᱱᱤ ᱫᱚ ᱪᱮᱫ ᱞᱮᱠᱟᱭ ᱡᱚᱢᱮ ᱠᱟᱱᱟ ᱵᱟ? ᱪᱮᱫ ᱮ ᱡᱚᱢᱮᱫ ᱛᱟᱭᱟ? ᱵᱷᱤᱛᱤᱨ ᱛᱮᱦᱚᱸ ᱡᱚᱢᱮᱭᱟ? ᱟᱫᱚ ᱵᱷᱤᱛᱤᱨ ᱵᱟᱭ ᱡᱚᱢᱮ ᱠᱟᱱᱟ᱾ ᱦᱚᱲ ᱢᱟᱭ ᱵᱮᱥ ᱜᱮ, ᱴᱟᱴᱠᱟ ᱜᱮ ᱜᱚᱡ ᱮᱱᱟᱭ᱾ ᱛᱟᱦᱞᱮ ᱩᱱᱤ ᱫᱚ ᱚᱠᱟ ᱴᱷᱮᱱᱮ ᱡᱚᱢ ᱠᱮᱫᱮᱭᱟ? ᱵᱷᱤᱛᱤᱨ ᱨᱮ ᱵᱟᱭ ᱠᱷᱚᱞᱟᱣ ᱠᱮᱫᱮᱭᱟ, ᱟᱫᱚ ᱚᱠᱟᱨᱮ ᱡᱚᱢ ᱠᱮᱫᱮᱭᱟ? ᱡᱚᱢ ᱠᱮᱫᱮᱭᱟ᱾ ᱟᱫᱚ ᱪᱮᱫ ᱤᱭᱟᱹ ᱵᱷᱤᱛᱤᱨ ᱨᱮ ᱠᱷᱚᱞᱟᱣ ᱠᱮᱫᱟ ᱢᱟ ᱪᱮᱫ, ᱟᱫᱚ ᱞᱟᱡ ᱵᱷᱤᱛᱤᱨ ᱨᱮ ᱵᱚᱞᱚᱭᱮᱱᱟ ᱰᱟᱹᱱ? ᱟᱡ ᱫᱚ ᱪᱟᱜ ᱮ ᱵᱚᱞᱚᱱᱟ? ᱟᱫᱚ? ᱵᱚᱸᱜᱟ ᱯᱟᱪᱮ, ᱵᱚᱸᱜᱟ ᱯᱟᱪᱮ ᱡᱚᱢ ᱛᱟᱭᱟᱭ ᱮᱱᱛᱮ ᱪᱮᱫ ᱠᱚ᱾ ᱟᱯᱮ ᱴᱚᱞᱟ ᱨᱮ ᱰᱟᱹᱱ ᱢᱮᱱᱟᱜ ᱠᱚᱣᱟ ᱥᱮ ᱵᱟᱝ? ᱟᱞᱮ ᱴᱚᱞᱟ ᱨᱮᱫᱚ ᱰᱟᱹᱱ ᱜᱮ ᱵᱟᱞᱮ ᱧᱮᱞᱮᱫ ᱠᱚ ᱮᱱᱛᱮ᱾ ᱰᱟᱹᱱ ᱞᱮᱠᱟᱱ ᱠᱚ ᱢᱟ᱾ ᱟᱯᱮ ᱴᱚᱞᱟ ᱨᱮ ᱰᱟᱹᱱ ᱫᱚ ᱵᱟᱹᱱᱩᱜ ᱠᱚᱣᱟ? ᱟᱯᱮ ᱴᱚᱞᱟ ᱦᱚᱲ ᱠᱚ ᱜᱩᱡᱩᱜ ᱠᱟᱱᱟ ᱥᱮ ᱵᱟᱝ? ᱜᱩᱡᱩᱜ ᱠᱟᱱ ᱜᱮᱭᱟ᱾ ᱛᱟᱦᱞᱮ ᱩᱱᱠᱩ ᱰᱟᱹᱱ ᱠᱚ ᱡᱚᱢ ᱟᱠᱟᱫᱮᱭᱟ? ᱦᱮᱸ? ᱛᱟᱦᱞᱮ ᱰᱟᱹᱱ ᱢᱮᱱᱟᱜ ᱠᱚᱣᱟ ᱟᱯᱮ ᱴᱚᱞᱟ ᱨᱮ? ᱢᱮᱱᱟᱜ᱾ ᱚᱱᱟᱛᱮᱧ ᱞᱟᱹᱭ ᱟᱵᱤᱱ ᱠᱟᱱ ᱫᱚ, ᱟᱹᱛᱩ ᱢᱮᱱᱟᱜ ᱠᱷᱟᱱ ᱰᱟᱹᱱ ᱫᱚ ᱢᱮᱱᱟᱜ ᱠᱚᱜᱮᱭᱟ᱾ ᱮᱠᱟᱞ ᱡᱟᱦᱟᱸ ᱞᱮᱠᱟ, ᱢᱟ ᱞᱟᱹᱭ ᱛᱟᱵᱚᱱ ᱢᱮ᱾ ᱞᱟᱹᱭ ᱢᱮ ᱜᱚᱲᱚᱢ᱾ ᱚᱱᱟᱜᱮ ᱪᱮᱫ ᱞᱮᱠᱟᱨᱮ ᱰᱟᱹᱱᱮᱢ ᱵᱟᱪᱷᱟᱣᱮᱭᱟ ᱠᱤᱢ ᱥᱟᱵᱮᱭᱟ, ᱚᱱᱟ ᱜᱮᱛᱚᱢ ᱪᱤᱱᱛᱟᱹ ᱨᱮ ᱦᱮᱡ ᱟᱢᱟ ᱥᱮ᱾ ᱟᱫᱚ, ᱦᱮᱸ? ᱚᱱᱟ ᱞᱟᱹᱜᱤᱫ ᱢᱟ ᱡᱟᱱ ᱫᱤᱥᱚᱢ ᱨᱮ ᱢᱮᱱᱟᱜ ᱠᱚᱣᱟ, ᱩᱱᱠᱩ ᱥᱟᱥᱟᱵ ᱡᱟᱱ ᱦᱚᱸ ᱢᱮᱱᱟᱜ ᱠᱚᱣᱟ᱾ ᱟᱫᱚ ᱫᱤᱥᱚᱢ ᱨᱮ ᱡᱟᱱ ᱢᱮᱱᱟᱜ ᱠᱚᱣᱟ, ᱟᱵᱚ ᱠᱚ ᱥᱮᱫ ᱨᱮᱫᱚ ᱵᱟᱹᱪᱩᱜ ᱠᱚᱣᱟ᱾ ᱛᱤᱱᱟᱹᱝ ᱥᱟᱺᱜᱤᱧ ᱠᱚᱨᱮ ᱛᱟᱨ ᱵᱩᱨᱩ ᱫᱤᱥᱚᱢ ᱠᱚᱨᱮ ᱢᱮᱱᱟᱜ ᱠᱚᱣᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱤᱛᱚᱜ ᱠᱚᱱᱴᱨᱳᱵᱷᱟᱨᱥᱤ ᱡᱟᱦᱟᱸ ᱞᱮᱠᱟ ᱧᱮᱞᱚᱜ ᱠᱟᱱᱟ, ᱱᱚᱣᱟ ᱰᱟᱹᱱ ᱨᱮᱱᱟᱜ ᱢᱤᱫᱴᱤᱡ ᱧᱮᱞᱚᱜ ᱠᱟᱱᱟ, ᱰᱟᱹᱱ ᱞᱟᱹᱭ ᱞᱮᱠᱷᱟᱱ ᱪᱮᱫ ᱵᱩᱡᱷᱟᱹᱜᱼᱟ? ᱱᱚᱣᱟ ᱢᱤᱫᱴᱤᱡ ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱰᱟᱹᱱ ᱞᱟᱹᱭ ᱞᱮᱠᱷᱟᱱ ᱪᱮᱫ ᱵᱩᱡᱷᱟᱹᱜᱼᱟ? ᱰᱟᱹᱱ, ᱰᱟᱹᱱ, ᱡᱟᱦᱟᱸ ᱞᱮᱠᱟ ᱡᱚᱱᱚᱜ ᱠᱚᱛᱮ ᱠᱚ ᱡᱟᱦᱟᱸ ᱞᱮᱠᱟ ᱠᱚ ᱵᱟᱸᱫᱮ ᱠᱚᱣᱟ, ᱟᱨ ᱡᱟᱦᱟᱸ ᱞᱮᱠᱟ ᱩᱱᱠᱩ ᱦᱚᱲᱢᱚ ᱨᱮ ᱞᱩᱜᱽᱲᱤ ᱠᱚ ᱵᱟᱝ ᱛᱟᱦᱮᱱᱟ, ᱱᱚᱝᱠᱟᱱᱟᱜ ᱢᱤᱫᱴᱤᱡ ᱧᱮᱞᱚᱜᱼᱟ, ᱰᱟᱹᱱ ᱠᱚ ᱩᱰᱟᱹᱜᱼᱟ, ᱰᱟᱹᱱ ᱥᱮᱸᱜᱮᱞ, ᱱᱚᱝᱠᱟ ᱢᱤᱫᱴᱤᱡ ᱟᱹᱰᱤ ᱢᱟᱨᱟᱝ ᱢᱤᱫᱴᱤᱡ ᱞᱟᱹᱭ ᱦᱤᱡᱩᱜᱼᱟ᱾ ᱥᱟᱹᱨᱤ ᱜᱮ ᱪᱮᱫ ᱰᱟᱹᱱ ᱢᱮᱱᱟᱜ ᱠᱚᱣᱟ? ᱱᱚᱣᱟ ᱢᱤᱫᱴᱤᱡ ᱟᱹᱰᱤ ᱢᱟᱨᱟᱝ ᱢᱤᱫᱴᱤᱡ ᱠᱩᱠᱞᱤ ᱦᱤᱡᱩᱜᱼᱟ, ᱥᱟᱹᱨᱤ ᱜᱮ ᱪᱮᱫ ᱰᱟᱹᱱ ᱢᱮᱱᱟᱜ ᱠᱚᱣᱟ? ᱰᱟᱹᱱ ᱢᱮᱱᱟᱜ ᱠᱚ ᱠᱷᱟᱱ ᱫᱚ ᱰᱟᱹᱱ ᱪᱮᱫ ᱞᱮᱠᱟ ᱠᱚ ᱧᱮᱞᱚᱜᱼᱟ? ᱟᱨ ᱰᱟᱹᱱᱟᱜ ᱠᱟᱹᱢᱤ ᱫᱚ ᱪᱮᱫ ᱠᱟᱱᱟ? ᱟᱨ ᱰᱟᱹᱱ ᱫᱚ ᱦᱚᱲ ᱪᱮᱫ ᱞᱮᱠᱟ ᱠᱚ ᱡᱚᱢ ᱠᱚᱣᱟ? ᱱᱚᱣᱟ ᱵᱟᱵᱚᱫ ᱛᱮ ᱟᱨᱦᱚᱸ ᱡᱟᱦᱟᱸ ᱞᱮᱠᱟ ᱯᱩᱨᱩᱫᱷᱩᱞ ᱜᱚᱢᱠᱮ ᱠᱚ ᱢᱮᱱᱟᱜ ᱠᱚᱣᱟ, ᱥᱟᱶᱛᱮ ᱜᱟᱹᱠᱷᱩᱲᱤᱭᱟᱱ ᱜᱚᱢᱠᱮ ᱠᱚ ᱢᱮᱱᱟᱜ ᱠᱚᱣᱟ, ᱟᱨ ᱵᱚᱱ ᱧᱟᱢ ᱠᱚᱣᱟ ᱟᱨ ᱵᱚᱱ ᱠᱩᱞᱤ ᱠᱚᱣᱟ, ᱥᱟᱹᱨᱤᱜᱮ ᱰᱟᱹᱱ ᱢᱮᱱᱟᱜ ᱠᱚᱣᱟ ᱥᱮ ᱵᱟᱝᱟ? ᱰᱟᱹᱱ ᱥᱮᱸᱜᱮᱞ ᱠᱚ ᱧᱮᱞ ᱟᱠᱟᱫᱼᱟ ᱥᱮ ᱵᱟᱝᱟ? ᱡᱟᱦᱟᱸ ᱞᱮᱠᱟ ᱠᱚ ᱞᱟᱹᱭ ᱵᱟ ᱰᱟᱹᱱ ᱢᱮᱱᱟᱜ ᱠᱚᱣᱟ, ᱰᱟᱹᱱᱮ ᱡᱚᱢ ᱠᱮᱫᱟ, ᱯᱷᱟᱨᱱᱟ ᱦᱚᱲ ᱫᱚ ᱰᱟᱹᱱᱮ ᱡᱚᱢ ᱠᱮᱫᱟ, ᱱᱚᱝᱠᱟᱱᱟᱜ ᱢᱤᱫᱴᱤᱡ ᱟᱹᱰᱤ ᱢᱟᱨᱟᱝ ᱢᱤᱫᱴᱤᱡ ᱡᱟᱦᱟᱸ ᱞᱮᱠᱟ ᱱᱤᱛᱚᱜ ᱥᱳᱥᱟᱞ ᱢᱤᱰᱤᱭᱟ ᱠᱚᱨᱮ ᱱᱤᱛᱚᱜ ᱵᱷᱟᱭᱨᱟᱞᱚᱜ ᱠᱟᱱᱟ, ᱵᱟᱝ, ᱩᱱᱤ ᱦᱚᱲ ᱰᱟᱹᱱᱮ ᱡᱚᱢ ᱠᱮᱫᱮᱭᱟ, ᱩᱱᱤ ᱦᱚᱲ ᱵᱷᱩᱛᱮ ᱡᱚᱢ ᱠᱮᱫᱮᱭᱟ᱾ ᱪᱮᱫᱟᱜ? ᱱᱚᱣᱟ ᱢᱤᱫᱴᱤᱡ ᱚᱱᱫᱷᱚ ᱵᱤᱥᱣᱟᱥ ᱞᱮᱠᱟ ᱦᱚᱸ ᱵᱩᱡᱷᱟᱹᱣ ᱜᱚᱫᱚᱜᱼᱟ᱾ ᱛᱚ ᱥᱟᱹᱨᱤ ᱛᱮᱜᱮ ᱢᱮᱱᱟᱜ ᱠᱚᱣᱟ ᱥᱮ ᱵᱟᱝ, ᱚᱱᱟ ᱵᱟᱵᱚᱱ ᱧᱟᱢ ᱟᱠᱟᱫ ᱠᱚᱣᱟ, ᱢᱮᱱᱠᱷᱟᱱ ᱡᱟᱱ ᱠᱚᱦᱚᱸ ᱚᱠᱟ ᱠᱚᱨᱮ ᱵᱚᱱ ᱧᱟᱢ ᱠᱚᱣᱟ, ᱵᱟᱝᱠᱷᱟᱱ ᱡᱟᱱ ᱠᱚᱦᱚᱸ ᱵᱚᱱ ᱠᱩᱞᱤ ᱠᱚᱣᱟ᱾ ᱥᱟᱹᱨᱤ ᱜᱮ ᱰᱟᱹᱱ ᱠᱚ ᱧᱟᱢᱚᱜᱼᱟ? ᱥᱟᱹᱨᱤ ᱜᱮ ᱜᱚᱡ ᱞᱮᱱᱠᱷᱟᱱ ᱫᱚ ᱱᱟᱦᱟᱜ ᱮᱢ, ᱚᱸᱰᱮ ᱵᱷᱩᱛ ᱵᱚᱸᱜᱟ ᱫᱚ ᱵᱟᱭ ᱵᱷᱤᱲᱚᱜ ᱛᱮ, ᱜᱚᱡ ᱞᱮᱱᱠᱷᱟᱱ᱾ ᱟᱢᱟᱜ ᱞᱟᱹᱭ ᱫᱚ ᱱᱟᱦᱟᱜ ᱵᱷᱩᱛ ᱵᱚᱸᱜᱟ ᱦᱚᱸ ᱢᱮᱱᱟᱜ ᱠᱚᱣᱟ᱾ ᱦᱚᱸ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱩᱠᱩ ᱜᱚᱲᱚᱢ ᱵᱩᱲᱦᱤ ᱛᱟᱹᱠᱤᱱ ᱛᱟᱦᱮᱸ ᱞᱮᱱ ᱛᱟᱦᱮᱸᱫ, ᱢᱮᱱᱠᱷᱟᱱ ᱱᱩᱠᱤᱱ ᱠᱤᱱ ᱞᱟᱹᱭᱟ ᱵᱟᱝ, ᱰᱟᱹᱱ ᱢᱮᱱᱟᱜ ᱠᱚᱣᱟ ᱢᱮᱱᱛᱮ ᱱᱟᱦᱟᱜ ᱠᱤᱱ ᱞᱟᱹᱭ ᱦᱚᱪᱚ ᱟᱠᱟᱫᱼᱟ, ᱦᱚᱲ ᱠᱚ ᱡᱚᱢ ᱠᱚᱣᱟ᱾ ᱢᱮᱱᱠᱷᱟᱱ ᱪᱮᱫ ᱞᱮᱠᱟ ᱠᱚ ᱧᱮᱞᱚᱜᱼᱟ, ᱢᱮᱱᱠᱷᱟᱱ ᱟᱸᱡᱚᱢ ᱟᱠᱟᱫ ᱠᱤᱱ ᱢᱚᱪᱟᱛᱮ, ᱢᱮᱱᱠᱷᱟᱱ ᱢᱮᱫ ᱛᱮᱫᱚ ᱵᱟᱹᱠᱤᱱ ᱧᱮᱞ ᱟᱠᱟᱫᱼᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾